ᱱᱚᱰᱮᱱᱟᱜ ᱪᱟᱠᱢᱟ ᱠᱚᱣᱟᱜ ᱴᱨᱟᱰᱤᱥᱚᱱᱟᱞ ᱦᱳᱠᱟ ᱠᱟᱱᱟ᱾ ᱜᱚᱜᱚ ᱦᱚᱲ ᱠᱚᱦᱚᱸ ᱱᱚᱣᱟ ᱠᱚ ᱧᱩᱭᱟ᱾ ᱛᱚ ᱟᱯᱱᱟ ᱠᱷᱮ ᱱᱩᱭᱮ ᱧᱩᱭ ᱞᱟᱹᱜᱤᱫ, ᱧᱮᱞ ᱯᱮ᱾ ᱱᱩᱠᱩ ᱢᱟ ᱟᱹᱰᱤ ᱪᱚᱨᱚᱠ ᱠᱚ ᱧᱩᱭᱮᱫᱟ᱾ ᱰᱟᱹᱝᱨᱤ ᱡᱤᱞ ᱫᱚ ᱥᱚᱠᱛᱚ ᱠᱚ ᱡᱚᱢᱟ᱾ ᱛᱚ ᱰᱟᱹᱝᱨᱤ ᱡᱤᱞ ᱠᱤᱞᱳ ᱦᱚᱸ 700-800 ᱴᱟᱠᱟ ᱟᱨ ᱥᱩᱠᱨᱤ ᱡᱤᱞ ᱠᱤᱞᱳ 500-600 ᱴᱟᱠᱟ ᱱᱚᱰᱮᱱᱟᱜ ᱵᱟᱝᱞᱟᱫᱮᱥ ᱦᱟᱴ ᱨᱮ ᱠᱟᱴᱠᱚᱢ ᱟᱹᱠᱷᱨᱤᱧ ᱫᱚ ᱯᱩᱭᱞᱩ ᱵᱟᱨᱤᱧ ᱧᱮᱞ ᱠᱮᱫ ᱠᱚᱣᱟ᱾ ᱟᱨ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ ᱟᱨ ᱤᱧ ᱱᱤᱛᱚᱝ ᱢᱤᱱᱟᱹᱧᱟ ᱨᱟᱝᱜᱟᱢᱟᱴᱤᱭᱟ ᱮᱨᱤᱭᱟ ᱨᱮ, ᱵᱟᱝᱞᱟᱫᱮᱥ ᱛᱟᱞᱟ ᱨᱮᱜᱮ᱾ ᱨᱟᱝᱜᱟᱢᱟᱴᱤᱭᱟ ᱫᱚ ᱢᱤᱫᱴᱟᱝ ᱱᱚᱝᱠᱟᱱ ᱯᱞᱮᱥ ᱠᱟᱱᱟ ᱡᱟᱦᱟᱸ ᱴᱷᱮᱱ ᱫᱚ ᱪᱟᱠᱢᱟ ᱴᱨᱟᱭᱤᱵ ᱟᱹᱰᱤ ᱜᱟᱱ ᱯᱮ ᱧᱮᱞ ᱧᱟᱢ ᱠᱚᱣᱟ᱾ ᱛᱚ ᱟᱯᱮ ᱯᱮ ᱢᱮᱱᱟ ᱱᱚᱰᱮ ᱪᱟᱠᱢᱟ ᱴᱨᱟᱭᱤᱵ ᱦᱚᱸ ᱢᱮᱱᱟᱜ ᱠᱚᱣᱟ᱾ ᱦᱮᱸ, ᱱᱚᱰᱮ ᱤᱱᱰᱤᱭᱟ ᱞᱮᱠᱟ ᱪᱟᱠᱢᱟ ᱴᱨᱟᱭᱤᱵ ᱦᱚᱸ ᱢᱮᱱᱟᱜ ᱠᱚᱣᱟ, ᱢᱩᱱᱰᱟ ᱴᱨᱟᱭᱤᱵ ᱦᱚᱸ ᱢᱮᱱᱟᱜ ᱠᱚᱣᱟ, ᱡᱚᱛᱚ ᱴᱨᱟᱭᱤᱵ ᱜᱮ ᱢᱮᱱᱟᱜ ᱠᱚᱣᱟ᱾ ᱵᱟᱴ ᱢᱩᱱᱰᱟ ᱴᱨᱟᱭᱤᱵ ᱡᱟᱦᱟᱸᱭ ᱢᱮᱱᱟᱜ ᱠᱚᱣᱟ ᱩᱱᱠᱩ ᱫᱚ ᱱᱤᱛᱚᱝ ᱫᱚ ᱟᱠᱚᱣᱟᱜ ᱡᱟᱦᱟᱸ ᱢᱩᱱᱰᱟᱨᱤ ᱞᱮᱝᱜᱩᱭᱮᱡᱽ ᱢᱮᱱᱟᱜᱼᱟ, ᱦᱚ ᱞᱮᱝᱜᱩᱭᱮᱡᱽ ᱢᱮᱱᱟᱜᱼᱟ, ᱚᱱᱟ ᱠᱚᱫᱚ ᱠᱚ ᱦᱤᱲᱤᱧ ᱟᱠᱟᱫᱼᱟ᱾ ᱱᱚᱰᱮ ᱫᱚ ᱡᱟᱦᱟᱸ ᱟᱨ ᱚᱫᱟᱨ ᱞᱮᱝᱜᱩᱭᱮᱡᱽ ᱛᱮᱠᱚ ᱨᱚᱯᱚᱲᱟ, ᱡᱟᱦᱟᱸ ᱞᱮᱠᱟ ᱱᱟᱜᱽᱯᱩᱨᱤ ᱞᱮᱠᱟ ᱟᱨ ᱢᱤᱫᱴᱟᱝ ᱞᱮᱝᱜᱩᱭᱮᱡᱽ ᱢᱮᱱᱟᱜᱼᱟ, ᱚᱱᱟ ᱛᱮᱠᱚ ᱨᱚᱯᱚᱲᱟ᱾ ᱟᱨ ᱛᱮᱦᱮᱧ ᱢᱤᱫᱴᱟᱝ ᱤᱱᱴᱟᱨᱮᱥᱴᱤᱝ ᱦᱟᱴ ᱤᱧ ᱦᱮᱡ ᱟᱠᱟᱱᱟ, ᱡᱟᱦᱟᱸ ᱴᱷᱮᱱ ᱫᱚ ᱪᱟᱠᱢᱟ ᱴᱨᱟᱭᱤᱵ ᱠᱚᱣᱟᱜ ᱦᱟᱴ ᱞᱟᱜᱟᱜᱼᱟ᱾ ᱱᱚᱰᱮ ᱛᱟᱭᱚᱢ ᱥᱮᱫ ᱨᱮᱯᱮ ᱧᱮᱞᱮᱜᱼᱟ, ᱱᱚᱰᱮ ᱟᱹᱰᱤ ᱜᱟᱱ ᱜᱷᱟᱱᱴᱟᱲ ᱠᱚ, ᱠᱟᱭᱨᱟ ᱠᱚ ᱱᱚᱣᱟ ᱫᱟᱜ ᱛᱟᱞᱟ ᱛᱮᱠᱚ ᱟᱹᱜᱩᱭᱮᱜᱼᱟ᱾ ᱮᱠᱪᱩᱭᱮᱞᱤ ᱵᱩᱨᱩ ᱦᱟᱱᱟ ᱯᱟᱨᱚᱢ ᱠᱷᱚᱱ ᱱᱚᱣᱟ ᱯᱟᱨᱚᱢ ᱛᱮᱠᱚ ᱟᱹᱜᱩᱭᱮᱜᱼᱟ ᱟᱹᱠᱷᱨᱤᱧ ᱵᱟᱠᱷᱨᱟ᱾ ᱛᱚ ᱱᱚᱰᱮ ᱪᱟᱠᱢᱟ ᱴᱨᱟᱭᱤᱵ ᱠᱚᱣᱟᱜ ᱢᱟᱨᱠᱮᱴ ᱢᱮᱱᱟᱜᱼᱟ, ᱟᱹᱰᱤ ᱤᱱᱴᱟᱨᱮᱥᱴᱤᱝ ᱴᱨᱟᱭᱵᱟᱞ ᱢᱟᱨᱠᱮᱴ ᱠᱟᱱᱟ᱾ ᱛᱚ ᱚᱱᱟ ᱛᱮᱦᱮᱧ ᱵᱚᱱ ᱮᱠᱥᱯᱞᱳᱨ ᱞᱟᱹᱜᱤᱫ᱾ ᱟᱨ ᱱᱩᱠᱩ ᱡᱟᱦᱟᱸ ᱛᱤᱱᱟᱹᱜ ᱦᱚᱲ ᱱᱚᱰᱮ ᱯᱮ ᱧᱮᱞᱮᱫ ᱠᱚᱣᱟ, ᱯᱩᱨᱟᱹ ᱡᱚᱛᱚ ᱠᱚ ᱵᱤᱡᱤ ᱜᱮᱭᱟ᱾ ᱱᱚᱰᱮ ᱢᱟᱨᱠᱮᱴ ᱪᱚᱴ ᱨᱮ ᱢᱟᱨᱠᱮᱴ ᱢᱮᱱᱟᱜᱼᱟ᱾ ᱛᱚ ᱚᱸᱰᱮ ᱵᱩᱨᱩ ᱦᱟᱱᱟ ᱯᱟᱨᱚᱢ ᱠᱷᱚᱱ ᱫᱟᱜ ᱛᱮᱜᱮ ᱱᱚᱰᱮ ᱫᱚ, ᱢᱟᱱᱮ ᱫᱟᱜ ᱛᱮᱜᱮ ᱱᱚᱣᱟ ᱡᱟᱦᱟᱸ ᱰᱚᱸᱜᱟ ᱢᱮᱱᱟᱜᱼᱟ, ᱱᱚᱣᱟ ᱛᱮᱜᱮ ᱡᱟᱦᱟᱸ ᱥᱚᱵᱽᱡᱤ ᱦᱩᱭᱮᱱᱟ, ᱡᱚᱛᱚᱣᱟᱜ ᱡᱟᱦᱟᱸ ᱠᱚ ᱪᱟᱥ ᱠᱟᱜᱼᱟ, ᱡᱚᱛᱚ ᱠᱚ ᱟᱹᱜᱩᱭᱟ, ᱪᱮᱫᱟᱜ ᱥᱮ ᱦᱚᱨ ᱨᱮᱭᱟᱜ ᱥᱩᱵᱤᱫᱷᱟ ᱵᱟᱹᱱᱩᱜ ᱟᱹᱱᱤᱡ᱾ ᱛᱚ ᱱᱩᱠᱩ ᱫᱚ ᱫᱟᱜ ᱛᱟᱞᱟ ᱛᱮᱜᱮ ᱠᱚ ᱦᱤᱡᱩᱜᱼᱟ ᱚᱞᱢᱳᱥᱴ ᱴᱟᱭᱤᱢ᱾ ᱟᱨ ᱦᱟᱱᱛᱮ ᱨᱮ ᱟᱨᱦᱚᱸ ᱟᱲᱟᱜ ᱠᱚᱠᱚ ᱟᱹᱜᱩᱭᱮᱫᱼᱟ, ᱧᱮᱞ ᱯᱮ᱾ ᱛᱚ ᱟᱹᱰᱤ ᱤᱱᱴᱟᱨᱮᱥᱴᱤᱝ ᱢᱟᱨᱠᱮᱴ ᱠᱟᱱᱟ᱾ ᱛᱚ ᱫᱮᱞᱟ ᱵᱚᱱ ᱧᱮᱞ ᱟᱵᱚᱱ᱾ ᱟᱨ ᱱᱚᱣᱟ ᱮᱠᱪᱩᱭᱮᱞᱤ ᱡᱟᱦᱟᱸ ᱨᱟᱝᱜᱟᱢᱟᱴᱤᱭᱟ ᱱᱤᱛᱚᱝ ᱤᱧ ᱢᱤᱱᱟᱹᱧᱟ, ᱱᱚᱣᱟ ᱫᱚ ᱤᱱᱰᱤᱭᱟ, ᱢᱟᱱᱮ ᱡᱟᱦᱟᱸ ᱢᱚᱱᱤᱯᱩᱨ ᱢᱮᱱᱟᱜᱼᱟ ᱭᱟ ᱢᱤᱡᱳᱨᱟᱢ ᱢᱮᱱᱟᱜᱼᱟ, ᱱᱚᱣᱟ ᱨᱮ ᱠᱷᱚᱱ ᱟᱹᱰᱤ ᱥᱩᱨ ᱜᱮᱭᱟ᱾ ᱛᱚ ᱚᱱᱟ ᱠᱷᱟᱹᱛᱤᱨ ᱱᱚᱰᱮ ᱫᱚ ᱟᱹᱰᱤ ᱜᱟᱱ ᱴᱨᱟᱭᱵᱮᱞ ᱦᱚᱲ, ᱡᱟᱦᱟᱸ ᱤᱱᱰᱤᱭᱟ ᱨᱮ ᱥᱤᱢᱤᱞᱟᱨᱤᱴᱤ ᱴᱨᱟᱭᱵᱮᱞ ᱦᱚᱲ ᱱᱚᱰᱮ ᱯᱮ ᱧᱮᱞ ᱧᱟᱢ ᱠᱚᱣᱟ᱾ ᱛᱚ ᱤᱧ ᱡᱟᱦᱟᱸ ᱰᱚᱸᱜᱟ ᱪᱮᱛᱟᱱ ᱨᱤᱧ ᱛᱤᱸᱜᱩ ᱟᱠᱟᱱᱟ, ᱱᱚᱰᱮ ᱦᱤᱞᱟᱹᱜ ᱠᱟᱱᱟ ᱱᱚᱝᱠᱟ ᱱᱚᱝᱠᱟ᱾ ᱛᱚ ᱟᱹᱰᱤ ᱮᱠᱥᱟᱭᱴᱮᱰ ᱜᱤᱧ ᱵᱩᱡᱷᱟᱹᱣᱮᱫᱼᱟ, ᱱᱚᱰᱮ ᱱᱚᱝᱠᱟᱱ ᱯᱷᱟᱥᱴ ᱴᱟᱭᱤᱢ ᱤᱧ ᱵᱟᱡᱟᱨ ᱤᱧ ᱧᱮᱞᱮᱫᱼᱟ᱾ ᱛᱚ ᱫᱮᱞᱟ ᱵᱚᱱ ᱦᱟᱴ ᱵᱷᱤᱛᱟᱹᱨ ᱵᱚᱱ ᱥᱮᱱᱚᱜᱼᱟ᱾ ᱟᱨ ᱱᱚᱰᱮ ᱧᱮᱞ ᱯᱮ, ᱟᱨᱟᱣᱩᱱᱰ ᱜᱚᱴᱟ ᱯᱟᱲᱟ ᱦᱚᱲ ᱱᱚᱣᱟ ᱰᱚᱸᱜᱟ ᱛᱮᱜᱮ ᱥᱚᱵᱽᱡᱤ ᱠᱚ ᱟᱹᱜᱩᱭᱮᱫᱼᱟ, ᱜᱷᱟᱱᱴᱟᱲ ᱠᱚ ᱟᱹᱜᱩᱭᱮᱫᱼᱟ, ᱜᱷᱟᱱᱴᱟᱲ ᱱᱤᱛᱚᱝ ᱠᱚ ᱟᱱᱞᱳᱰᱮᱜᱼᱟ᱾ ᱦᱟᱱᱛᱮ ᱨᱮ ᱥᱟᱹᱯᱨᱤ ᱡᱟᱦᱟᱸ ᱢᱮᱱᱟᱜᱼᱟ, ᱥᱟᱹᱯᱨᱤ ᱠᱚ ᱢᱮᱱᱟᱜᱼᱟ ᱱᱚᱰᱮ, ᱧᱮᱞ ᱯᱮ ᱱᱚᱰᱮ᱾ ᱛᱚ ᱪᱚᱞᱚ ᱵᱷᱤᱰᱤᱭᱳ ᱵᱚᱱ ᱮᱦᱚᱵ ᱞᱮᱜᱮ᱾ ᱟᱨ ᱠᱚᱢᱮᱱᱴ ᱠᱟᱛᱮ ᱞᱟᱹᱭ ᱯᱮ ᱛᱤᱥ ᱱᱚᱝᱠᱟᱱᱟᱜ ᱢᱟᱨᱠᱮᱴ ᱯᱮ ᱧᱮᱞ ᱞᱮᱜᱼᱟ᱾ ᱟᱨ ᱪᱚᱴ ᱛᱮᱵᱚᱱ ᱥᱮᱱᱚᱜᱼᱟ ᱱᱤᱛᱚᱝ᱾ ᱚᱱᱛᱮ ᱨᱮᱫᱚ ᱡᱤᱞ, ᱦᱟᱹᱠᱩ, ᱨᱚᱴᱮ ᱡᱤᱞ ᱡᱚᱛᱚ ᱵᱚᱱ ᱧᱮᱞᱟ᱾ ᱡᱟᱦᱟᱸ ᱢᱟᱨᱠᱮᱴ ᱜᱮ ᱛᱮᱦᱮᱧ ᱫᱷᱟᱹᱵᱤᱡ ᱤᱧ ᱥᱮᱱ ᱟᱠᱟᱱᱟ, ᱟᱹᱰᱤ ᱤᱱᱴᱟᱨᱮᱥᱴᱤᱝ ᱜᱮ ᱦᱩᱭ ᱟᱠᱟᱱᱟ᱾ ᱛᱚ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ᱾ ᱮᱠᱪᱩᱭᱮᱞᱤ ᱱᱚᱣᱟ ᱡᱟᱦᱟᱸ ᱯᱮ ᱧᱮᱞᱮᱜᱼᱟ, ᱱᱚᱣᱟ ᱫᱚ ᱱᱚᱰᱮᱱᱟᱜ ᱪᱟᱠᱢᱟ ᱠᱚᱣᱟᱜ ᱴᱨᱟᱰᱤᱥᱚᱱᱟᱞ ᱦᱳᱠᱟ ᱠᱟᱱᱟ᱾ ᱛᱚ ᱱᱚᱰᱮ ᱡᱟᱦᱟᱸᱭ ᱧᱩᱭᱮᱫᱼᱟ, ᱱᱚᱣᱟ ᱫᱚ ᱴᱨᱟᱰᱤᱥᱚᱱᱟᱞ ᱦᱳᱠᱟ ᱢᱟᱫ ᱛᱮᱠᱚ ᱵᱮᱱᱟᱣ ᱟᱠᱟᱫᱟ᱾ ᱟᱨ ᱱᱚᱰᱮ ᱛᱟᱢᱵᱟᱠᱩ ᱠᱚ ᱥᱟᱢᱵᱟᱣ ᱟᱠᱟᱫᱟ᱾ ᱱᱚᱰᱮ ᱡᱟᱦᱟᱸ ᱢᱮᱱᱟᱜᱼᱟ, ᱱᱚᱰᱮ ᱫᱚ ᱛᱟᱢᱵᱟᱠᱩ ᱢᱮᱱᱟᱜᱼᱟ᱾ ᱱᱚᱰᱮ ᱠᱷᱚᱱ ᱫᱟᱜ ᱱᱚᱣᱟ ᱵᱷᱤᱛᱟᱹᱨ ᱨᱮ ᱢᱮᱱᱟᱜᱼᱟ, ᱟᱨ ᱱᱚᱰᱮ ᱠᱷᱚᱱᱮ ᱚᱨᱮᱜᱼᱟ᱾ ᱠᱷᱮᱱ ᱛᱚ ᱠᱤ ᱨᱚᱠᱚᱢ ᱠᱷᱮᱭᱟ ᱡᱟᱭ? ᱫᱷᱩᱸᱜᱤᱭᱟᱹ ᱚᱰᱚᱠ ᱮᱱᱟ, ᱧᱮᱞ ᱠᱮᱜᱼᱟ ᱯᱮ? ᱛᱚ ᱱᱚᱣᱟ ᱫᱚ ᱱᱚᱰᱮᱱᱟᱜ ᱴᱨᱟᱰᱤᱥᱚᱱᱟᱞ ᱦᱳᱠᱟ ᱠᱟᱱᱟ᱾ ᱤᱧ ᱦᱚᱸ ᱱᱟᱜ ᱴᱨᱟᱭ ᱟᱹᱧ, ᱧᱩ ᱵᱩᱡᱷᱟᱹᱣ ᱟᱹᱧ᱾ ᱠᱩᱞᱤᱭᱮᱫ ᱛᱟᱦᱮᱸᱫ ᱱᱚᱰᱮᱱ ᱠᱚ ᱦᱚᱲ ᱵᱟᱝᱞᱟᱫᱮᱥ ᱨᱮ ᱥᱩᱠᱨᱤ ᱡᱤᱞ ᱠᱚ ᱡᱚᱢᱟ ᱥᱮ ᱵᱟᱝᱟ, ᱰᱟᱹᱝᱨᱤ ᱡᱤᱞ ᱠᱤᱞᱳ ᱛᱤᱱᱟᱹᱜ᱾ ᱮᱠᱪᱩᱭᱮᱞᱤ ᱱᱚᱰᱮ ᱯᱮ ᱧᱮᱞᱮᱜᱼᱟ, ᱱᱚᱰᱮ ᱫᱚ ᱥᱩᱠᱨᱤ ᱡᱤᱞ ᱨᱮᱭᱟᱜ ᱦᱟᱴ ᱠᱟᱱᱟ, ᱱᱚᱰᱮ ᱠᱚ ᱦᱟᱴᱮᱜᱼᱟ᱾ ᱟᱨ ᱱᱚᱰᱮ ᱡᱟᱦᱟᱸ ᱪᱟᱠᱢᱟ ᱴᱨᱟᱭᱤᱵᱽ ᱢᱮᱱᱟᱜ ᱠᱚᱣᱟ, ᱥᱟᱱᱛᱟᱲ ᱢᱮᱱᱟᱜ ᱠᱚᱣᱟ, ᱩᱱᱠᱩ ᱫᱚ ᱥᱩᱠᱨᱤ ᱡᱤᱞ ᱠᱚ ᱡᱚᱢ ᱜᱮᱭᱟ, ᱵᱟᱴ ᱟᱹᱰᱤ ᱠᱚᱥᱴᱞᱤ ᱜᱮᱭᱟ, ᱪᱮᱫᱟᱜ ᱥᱮ ᱱᱚᱰᱮ ᱥᱩᱠᱨᱤ ᱟᱹᱥᱩᱞ ᱵᱟᱠᱚ ᱟᱹᱥᱩᱞ ᱦᱚᱪᱚᱣᱟᱜᱼᱟ᱾ ᱡᱟᱦᱟᱸ ᱱᱚᱰᱮ ᱫᱤᱠᱩ ᱢᱮᱱᱟᱜ ᱠᱚᱣᱟ, ᱪᱮᱫᱟᱜ ᱥᱮ ᱢᱩᱥᱚᱞᱢᱟᱱ ᱢᱟ ᱥᱩᱠᱨᱤ ᱡᱤᱞ ᱵᱟᱠᱚ ᱡᱚᱢᱟ, ᱟᱨ ᱰᱟᱹᱝᱨᱤ ᱡᱤᱞ ᱫᱚ ᱥᱚᱠᱛᱚ ᱠᱚ ᱡᱚᱢᱟ᱾ ᱛᱚ ᱰᱟᱹᱝᱨᱤ ᱡᱤᱞ ᱠᱤᱞᱳ ᱦᱚᱸ 700-800 ᱴᱟᱠᱟ, ᱟᱨ ᱥᱩᱠᱨᱤ ᱡᱤᱞ ᱠᱤᱞᱳ 500-600 ᱴᱟᱠᱟ ᱱᱚᱰᱮᱱᱟᱜ ᱵᱟᱝᱞᱟᱫᱮᱥ ᱴᱟᱠᱟ ᱛᱮ᱾ ᱛᱚ ᱚᱱᱟ ᱠᱷᱟᱹᱛᱤᱨ ᱱᱚᱰᱮ ᱠᱚ ᱦᱟᱴ ᱟᱠᱟᱫ ᱥᱩᱠᱨᱤ ᱡᱤᱞ, ᱟᱨ ᱱᱚᱰᱮ ᱥᱩᱠᱨᱤ ᱡᱤᱞ ᱠᱚ ᱦᱟᱴ ᱟᱠᱟᱫᱼᱟ᱾ ᱡᱮᱦᱮᱛᱩ ᱥᱩᱠᱨᱤ ᱵᱟᱠᱚ ᱟᱹᱥᱩᱞ ᱦᱚᱪᱚ ᱟᱠᱚᱣᱟ, ᱚᱱᱟ ᱠᱷᱟᱹᱛᱤᱨ ᱟᱹᱰᱤ ᱠᱚᱥᱴᱞᱤ ᱜᱮᱭᱟ᱾ ᱟᱨ ᱰᱟᱹᱝᱨᱤ ᱡᱤᱞ ᱢᱟ ᱥᱚᱠᱛᱚ ᱠᱚ ᱡᱚᱢᱟ, ᱮᱱᱠᱷᱟᱱ ᱰᱟᱹᱝᱨᱤ ᱡᱤᱞ ᱫᱟᱢ ᱫᱚ ᱥᱚᱠᱛᱚ ᱜᱮᱭᱟ᱾ ᱛᱚ ᱱᱚᱰᱮ ᱠᱚ ᱦᱟᱴᱮᱜᱼᱟ᱾ কত করে দাদা কিলো? কিলো? কিলো 700 টাকা কেজি। 700। তো 700। হ্যাঁ? হিন্দি। ঠিক। আপনার কি চাকমা ট্রাইব? ত্রিপুরা। ত্রিপুরা। ᱛᱚ ᱱᱩᱠᱤᱱ ᱫᱚ ᱛᱨᱤᱯᱩᱨᱟ ᱴᱨᱟᱭᱤᱵᱽ ᱠᱟᱱᱟ ᱠᱤᱱ᱾ ᱛᱚ ᱢᱟᱲᱟᱝ ᱥᱮᱫ ᱵᱚᱱ ᱥᱮᱱ ᱞᱮᱱ ᱜᱮ᱾ ᱱᱚᱣᱟ ᱵᱷᱤᱛᱤᱨ ᱨᱮᱫᱚ ᱫᱟᱹᱦᱤ ᱥᱟᱢᱵᱟᱣ ᱠᱟᱛᱮ ᱠᱚ ᱟᱹᱜᱩ ᱟᱠᱟᱫᱟ, ᱟᱹᱠᱷᱨᱤᱧᱮᱫᱼᱟ ᱠᱚ᱾ ᱟᱨ ᱱᱚᱰᱮ ᱢᱟᱫ ᱨᱮᱭᱟᱜ ᱟᱹᱰᱤ ᱤᱭᱩᱡᱽ ᱟᱠᱚ, ᱡᱟᱦᱟᱸ ᱴᱨᱟᱭᱵᱮᱞ ᱦᱚᱲ ᱢᱮᱱᱟᱜ ᱠᱚᱣᱟ ᱱᱚᱨᱛᱷ ᱤᱥᱴ ᱨᱮ, ᱵᱟᱰᱟᱭ ᱜᱮᱭᱟ ᱯᱮ᱾ ᱢᱟᱫ, ᱵᱟᱞᱮ ᱢᱟᱫ ᱦᱚᱸᱠᱚ ᱡᱚᱢᱟ, ᱵᱟᱞᱮ ᱢᱟᱫ ᱱᱟᱦᱟᱜ ᱤᱧ ᱫᱮᱠᱷᱟᱣ ᱟᱯᱮᱭᱟ᱾ ᱟᱨ ᱢᱟᱫ ᱨᱮ ᱱᱚᱣᱟ ᱵᱷᱤᱛᱤᱨ ᱨᱮ ᱫᱟᱹᱦᱤ ᱠᱚ ᱫᱚᱦᱚ ᱟᱠᱟᱫᱼᱟ, ᱱᱚᱣᱟ ᱵᱷᱤᱛᱤᱨ ᱨᱮ ᱡᱤᱞ ᱥᱟᱢᱵᱟᱣ ᱠᱟᱛᱮ ᱠᱚ ᱛᱤᱠᱤ, ᱨᱟᱯᱟᱜ ᱤᱥᱤᱱᱟᱠᱚ᱾ ᱟᱨ ᱱᱩᱠᱩ ᱡᱟᱦᱟᱸᱭ ᱜᱚᱜᱚ ᱦᱚᱲ ᱢᱮᱱᱟᱜ ᱠᱚᱣᱟ, ᱱᱩᱠᱩ ᱫᱚ ᱪᱟᱠᱢᱟ ᱴᱨᱟᱭᱤᱵᱽ, ᱪᱟᱠᱢᱟ ᱦᱮᱱᱟᱜ ᱠᱚᱣᱟ? ᱪᱟᱠᱢᱟ ᱴᱨᱟᱭᱤᱵᱽ, ᱦᱮᱸ᱾ ᱛᱚ ᱱᱚᱰᱮ ᱜᱚᱜᱚ ᱦᱚᱲᱮ ᱟᱹᱠᱷᱨᱤᱧᱟ ᱟᱲᱟᱜ ᱠᱚ, ᱥᱟᱠᱟᱢ ᱠᱚ᱾ ᱛᱚ ᱟᱨ ᱱᱚᱰᱮ ᱫᱟᱹᱦᱤ ᱦᱚᱸᱭ ᱟᱹᱜᱩ ᱟᱠᱟᱫᱟ, ᱟᱨ ᱵᱤᱞᱟᱹᱛᱤ ᱵᱮᱸᱜᱟᱲ ᱠᱚ ᱪᱮᱫ ᱠᱚᱪᱚ ᱱᱚᱰᱮ ᱤᱭᱟᱹ ᱠᱚᱭ ᱫᱚᱦᱚ ᱟᱠᱟᱫᱟ᱾ ᱪᱚᱞᱚ᱾ ᱮᱠᱪᱩᱭᱮᱞᱤ ᱱᱚᱣᱟ ᱟᱲᱟᱜ ᱧᱩᱛᱩᱢ ᱚᱠᱚᱭ ᱯᱮ ᱵᱟᱰᱟᱭᱟ ᱪᱮ ᱵᱟᱝᱟ? ᱤᱧ ᱱᱚᱣᱟ ᱫᱚ ᱠᱟᱨᱟᱢᱪᱟᱸᱫᱽ ᱫᱟᱫᱟ ᱛᱟᱠᱚ ᱚᱲᱟᱜ ᱨᱤᱧ ᱡᱚᱢ ᱞᱮᱜᱼᱟ᱾ ᱱᱚᱣᱟ ᱫᱚ ᱰᱷᱤᱝᱠᱤ ᱟᱲᱟᱜ ᱠᱚ ᱞᱟᱹᱭᱟ᱾ ᱟᱨ ᱱᱚᱰᱮ ᱱᱚᱣᱟ ᱟᱲᱟᱜ ᱟᱹᱰᱤ ᱥᱤᱵᱤᱞᱟ᱾ ᱠᱟᱨᱟᱢᱪᱟᱸᱫᱽ ᱟᱡ ᱟᱭᱳ, ᱜᱚᱜᱚ ᱡᱟᱦᱟᱸᱭ ᱢᱮᱱᱟᱭᱟ, ᱩᱱᱤ ᱩᱛᱩ ᱞᱮᱜᱼᱟ᱾ ᱟᱨ ᱱᱚᱰᱮ ᱱᱩᱠᱩ ᱪᱟᱠᱢᱟ, ᱟᱯᱱᱟᱨ ᱪᱟᱠᱢᱟ, ᱪᱟᱠᱢᱟ᱾ ᱱᱚᱰᱮ ᱡᱚᱛᱚ ᱪᱟᱠᱢᱟ ᱨᱮᱱ ᱜᱚᱜᱚ, ᱴᱨᱟᱭᱤᱵᱽ ᱨᱮᱱ ᱜᱚᱜᱚ ᱦᱚᱲ ᱢᱮᱱᱟᱜ ᱠᱚᱣᱟ, ᱱᱚᱰᱮ ᱠᱚ ᱦᱟᱴ ᱟᱠᱟᱜᱼᱟ᱾ ᱟᱨ ᱱᱚᱣᱟ ᱫᱚ ᱪᱮᱫ ᱦᱚᱠᱟ? ᱴᱨᱟᱰᱤᱥᱚᱱᱟᱞ ᱦᱚᱠᱟ᱾ ᱟᱢ ᱴᱨᱟᱰᱤᱥᱚᱱᱟᱞ ᱦᱚᱠᱟᱧ ᱴᱨᱟᱭ ᱞᱟᱹᱜᱤᱫ, ᱵᱟᱴ ᱱᱚᱣᱟ ᱟᱹᱰᱤ ᱥᱴᱨᱚᱝ ᱜᱮᱭᱟ ᱠᱚ ᱞᱟᱹᱭᱟ, ᱛᱚ ᱧᱮᱞ ᱤᱫᱟᱹᱧ᱾ আচ্ছা। টানতে হবে? টানতে হবে। আচ্ছা। ᱢᱚᱡᱟ ᱱᱟ? ᱦᱮᱸ, ᱢᱚᱡᱟ᱾ ᱛᱚ, ᱢᱟᱱᱮ, ᱵᱷᱮᱜᱟᱨ ᱦᱚᱠᱟ ᱞᱮᱠᱟ ᱫᱚ, ᱢᱟᱱᱮ, ᱵᱟᱭ ᱯᱞᱮᱱᱟ᱾ ᱱᱚᱣᱟ ᱵᱷᱤᱛᱤᱨ ᱨᱮ ᱫᱟᱜ ᱠᱚ ᱥᱟᱢᱵᱟᱣ ᱠᱟᱫᱟ ᱱᱚᱣᱟ᱾ ᱟᱨ ᱱᱚᱝᱠᱟ ᱠᱟᱛᱮ ᱠᱷᱩᱵ ᱢᱚᱡᱟ᱾ ᱦᱮᱸ᱾ ᱡᱟᱦᱳ, ᱴᱨᱟᱭ ᱠᱮᱜᱼᱟᱹᱧ᱾ ᱱᱚᱰᱮ ᱜᱚᱜᱚ ᱦᱚᱲ ᱠᱚᱦᱚᱸ ᱱᱚᱣᱟ ᱠᱚ ᱧᱩᱭᱟ᱾ ᱛᱚ, ᱟᱯᱱᱟᱨ ᱠᱷᱮ? ᱱᱩᱭᱮ ᱧᱩᱭ ᱞᱟᱹᱜᱤᱫ, ᱧᱮᱞ ᱯᱮ᱾ ᱱᱩᱠᱩ ᱢᱟ ᱟᱹᱰᱤ ᱪᱚᱨᱚᱠ ᱠᱚ ᱧᱩᱭᱮᱫᱟ᱾ ᱱᱚᱰᱮ ᱨᱚᱠᱚᱡ ᱟᱨ ᱠᱮᱛᱞᱟ ᱢᱮᱱᱟᱜ ᱠᱚᱣᱟ, ᱠᱮᱛᱞᱟ ᱟᱨ ᱜᱚᱝᱜᱷᱟ᱾ ᱛᱚ ᱱᱚᱰᱮ ᱜᱚᱝᱜᱷᱟ ᱚᱪᱚᱜ ᱴᱷᱤᱠ ᱠᱚ ᱢᱮᱱᱟᱜ ᱠᱚᱣᱟ, ᱱᱩᱠᱩ ᱫᱚ ᱠᱮᱛᱞᱟ ᱠᱟᱱᱟ ᱠᱚ, ᱱᱩᱠᱩ ᱫᱚ 200 ᱴᱟᱠᱟ ᱠᱤᱞᱳ, ᱱᱩᱠᱩ ᱫᱚ 100 ᱴᱟᱠᱟ ᱠᱤᱞᱳ᱾ ᱟᱨ ᱱᱩᱠᱩ ᱦᱚᱸ ᱥᱟᱯᱷᱟ ᱠᱟᱛᱮ ᱠᱚ ᱫᱚᱦᱚ ᱟᱠᱟᱫ ᱠᱚᱣᱟ ᱯᱩᱨᱟᱹ, ᱠᱷᱟᱹᱞᱤ ᱩᱛᱩ ᱠᱟᱛᱮ ᱥᱚᱨᱯᱚᱴ ᱦᱩᱭᱩᱜᱼᱟ᱾ ᱟᱨ ᱢᱟᱱᱮ ᱱᱚᱰᱮ ᱡᱚᱛᱚ ᱡᱤᱱᱤᱥ ᱟᱯᱮ ᱡᱚᱢ ᱯᱮ ᱧᱟᱢ ᱠᱚᱣᱟ᱾ ᱢᱟᱲᱟᱝ ᱥᱮᱫ ᱢᱟ ᱨᱚᱴᱮ ᱚᱪᱚᱜ ᱠᱟᱛᱮ ᱠᱚ ᱫᱚᱦᱚ ᱟᱠᱟᱫ ᱠᱚᱣᱟ, ᱩᱱᱠᱩ ᱦᱚᱸᱧ ᱫᱮᱠᱷᱟᱣ ᱟᱯᱮᱭᱟ᱾ ᱛᱚ ᱟᱹᱰᱤ ᱤᱱᱴᱟᱨᱮᱥᱴᱤᱝ ᱤᱧ ᱵᱩᱡᱷᱟᱹᱣ ᱠᱮᱫᱟ᱾ ᱱᱚᱛᱮ ᱨᱮ ᱫᱤᱥᱚᱢ ᱨᱮᱜᱮ ᱟᱵᱚ ᱫᱤᱥᱚᱢ ᱠᱷᱚᱱ ᱫᱚ ᱟᱨᱦᱚᱸ ᱡᱚᱢᱟᱜ ᱥᱩᱵᱤᱫᱷᱟ ᱜᱮᱭᱟ, ᱚᱪᱚᱜ ᱴᱷᱤᱠ ᱠᱟᱛᱮ ᱠᱚ ᱫᱚᱦᱚ ᱟᱠᱟᱫ ᱠᱚᱣᱟ, ᱦᱤᱡᱩᱜ ᱢᱮ, ᱠᱤᱨᱤᱧ ᱢᱮ ᱟᱨ ᱡᱚᱢ ᱠᱚᱢ᱾ ᱛᱚ ᱱᱩᱠᱩ ᱪᱟᱵᱟ ᱟᱠᱟᱱᱟ᱾ ᱟᱨ ᱱᱩᱠᱩ ᱚᱪᱚᱜ ᱠᱟᱛᱮ ᱦᱚᱸ ᱢᱤᱫ ᱥᱮᱫ ᱨᱮ ᱢᱤᱫᱴᱟᱝ ᱵᱩᱲᱦᱤ ᱜᱚᱜᱚ ᱦᱚᱲᱮ ᱟᱹᱠᱷᱨᱤᱧᱮᱫ ᱠᱚ ᱛᱟᱦᱮᱸᱫ᱾ ᱛᱚ ᱚᱱᱟᱜᱮ ᱱᱚᱰᱮ ᱨᱚᱴᱮ ᱢᱮᱱᱟᱜ ᱠᱚᱣᱟ 300 ᱴᱟᱠᱟ᱾ ᱵᱷᱟᱭ, ᱨᱚᱴᱮ ᱟᱹᱠᱷᱨᱤᱧ ᱜᱤᱧ ᱠᱟᱹᱢᱤᱭᱟ ᱱᱤᱛᱚᱝ ᱫᱚ ᱤᱧ ᱫᱚ᱾ ᱡᱚᱛᱚ ᱰᱮᱰ᱾ ᱳᱠᱮ᱾ ᱱᱚᱰᱮ ᱫᱚ ᱵᱟᱞᱮ ᱢᱟᱫ ᱠᱟᱱᱟ, ᱱᱚᱣᱟ ᱦᱚᱸ ᱚᱪᱚᱜ ᱠᱟᱛᱮ ᱠᱚ ᱮᱠᱪᱩᱭᱮᱞᱤ ᱠᱚ ᱩᱛᱩᱭᱟ᱾ ᱱᱚᱰᱮ ᱦᱚᱸᱠᱚ ᱫᱚᱦᱚ ᱠᱟᱜᱼᱟ, ᱚᱱᱟ ᱵᱷᱮᱜᱟᱨ ᱢᱟᱫ ᱠᱟᱱᱟ, ᱱᱚᱣᱟ ᱵᱷᱮᱜᱟᱨ ᱢᱟᱫ ᱠᱟᱱᱟ᱾ ᱱᱚᱣᱟ ᱫᱚ ᱡᱟᱦᱟᱸ ᱪᱚᱸᱫᱟ ᱵᱟᱠᱷᱨᱟᱧ ᱞᱟᱹᱭᱟᱫ ᱯᱮᱭᱟ᱾ ᱟᱨ ᱱᱚᱰᱮ ᱜᱷᱟᱱᱴᱟᱲ ᱡᱟᱝ ᱠᱚ ᱩᱨᱮᱜᱼᱟ, ᱱᱚᱣᱟ ᱦᱚᱸᱠᱚ ᱩᱛᱩᱭᱟ᱾ ᱮᱠᱪᱩᱭᱮᱞᱤ ᱱᱚᱰᱮ ᱡᱟᱦᱟᱱᱟᱜ ᱯᱮ ᱯᱟᱱᱛᱮᱭᱟ, ᱚᱱᱟᱜᱮ ᱡᱚᱢ ᱵᱟᱠᱷᱨᱟ ᱯᱮ ᱧᱟᱢᱟ᱾ ᱟᱨ ᱱᱚᱛᱮ ᱨᱮ ᱯᱩᱨᱟᱹ ᱠᱟᱹᱣᱨᱟᱹ ᱟᱲᱟᱜ ᱠᱚ ᱟᱹᱠᱷᱨᱤᱧᱮᱜᱼᱟ ᱱᱚᱰᱮ ᱫᱚ᱾ ᱟᱵᱚ ᱥᱮᱫ ᱠᱷᱚᱱ ᱦᱚᱸ, ᱟᱵᱚ ᱥᱮᱫ ᱫᱚ ᱥᱤᱡᱤᱱ ᱴᱟᱭᱤᱢ ᱨᱮᱜᱮ ᱠᱟᱹᱣᱨᱟᱹ ᱟᱲᱟᱜ ᱧᱟᱢᱚᱜᱼᱟ, ᱡᱚᱠᱷᱚᱱ ᱵᱟᱲᱜᱮ ᱠᱚᱨᱮ ᱠᱚ ᱪᱟᱥᱟ, ᱵᱟᱴ ᱱᱚᱰᱮ ᱫᱚ ᱮᱱᱤ ᱴᱟᱭᱤᱢ ᱜᱮ ᱪᱟᱥ ᱠᱟᱛᱮ ᱠᱚ ᱫᱚᱦᱚ ᱠᱟᱜᱼᱟ᱾ ᱟᱨ ᱱᱚᱣᱟ ᱡᱟᱦᱟᱸ ᱦᱚᱠᱟ ᱢᱮᱱᱟᱜᱼᱟ, ᱚᱱᱟ ᱢᱟ ᱥᱟᱨᱟ ᱠᱷᱚᱱ ᱜᱮ ᱡᱚᱛᱚ ᱦᱚᱲᱟᱜ ᱛᱤ ᱨᱮᱜᱮ ᱯᱮ ᱧᱮᱞᱟ, ᱴᱨᱟᱰᱤᱥᱚᱱᱟᱞ ᱦᱚᱠᱟ᱾ ᱠᱟᱴᱠᱚᱢ ᱠᱚ ᱟᱹᱠᱷᱨᱤᱧᱮᱫ ᱠᱚᱣᱟ ᱦᱟᱴ ᱨᱮ᱾ ᱠᱟᱴᱠᱚᱢ ᱟᱹᱠᱷᱨᱤᱧ ᱫᱚ ᱯᱩᱭᱞᱩ ᱵᱟᱨᱤᱧ ᱧᱮᱞ ᱠᱮᱫ ᱠᱚᱣᱟ᱾ ᱟᱨ ᱱᱚᱰᱮ ᱱᱩᱠᱩ ᱫᱚ ᱯᱟᱞᱮ ᱱᱩᱠᱤᱱ ᱫᱚ ᱢᱟᱱᱮ ᱡᱟᱦᱟᱸ ᱟᱵᱚ ᱦᱟᱹᱠᱩ ᱚᱱᱛᱮ ᱨᱮᱠᱚ ᱥᱟᱵ ᱠᱚᱣᱟ ᱥᱮ, ᱪᱤᱞᱤ ᱡᱟᱹᱛᱤ ᱩᱱᱠᱩ ᱫᱚ ᱵᱟᱹᱧ ᱵᱟᱲᱟᱭᱟ, ᱵᱟᱴ ᱩᱱᱠᱩ ᱞᱮᱠᱟ ᱜᱮ ᱧᱮᱞᱚᱜ ᱠᱟᱱᱟ᱾ ᱱᱩᱠᱤᱱ ᱫᱚ ᱪᱟᱥᱢᱟ ᱛᱟᱦᱮᱸ ᱠᱟᱱ ᱛᱟᱢᱟ? না, আমি জালিয়া। ᱡᱟᱞᱤᱭᱟ? ᱦᱮᱸ᱾ ᱡᱮ ᱢᱟᱪᱷ ᱫᱷᱚᱨᱮ? ᱦᱮᱸ, ᱦᱮᱸ, ᱦᱮᱸ᱾ ᱟᱪᱪᱷᱟ, ᱟᱪᱪᱷᱟ, ᱡᱟᱦᱟᱸ ᱦᱟᱹᱠᱩ ᱠᱚ ᱥᱟᱵ ᱠᱚᱣᱟ ᱥᱮ, ᱤᱧᱟᱹᱜ ᱰᱟᱣᱩᱴ ᱠᱞᱤᱭᱟᱨ ᱮᱱᱟ, ᱱᱩᱠᱩ ᱫᱚ ᱦᱟᱹᱠᱩ ᱠᱚ ᱥᱟᱵ ᱠᱚᱣᱟ᱾ ᱠᱚᱛᱚ ᱠᱚᱨᱮ? এটা সব কি 120 টাকা। ᱱᱩᱠᱩ ᱡᱚᱛᱚ 120 ᱴᱟᱠᱟ, 120 ᱴᱟᱠᱟ না? হ্যাঁ, হ্যাঁ। ঠিক। ওইটা কি জলে থাকে? এটা জলে থাকে। জলে থাকে? হ্যাঁ, এটা রাঙা মাটি জলে সব। ᱟᱪᱪᱷᱟ᱾ ᱮᱠᱪᱩᱭᱮᱞᱤ ᱱᱚᱰᱮ ᱡᱟᱦᱟᱸ ᱥᱚᱵᱽᱡᱤ ᱠᱚᱦᱚᱸ ᱢᱮᱱᱟᱜᱼᱟ, ᱢᱟᱱᱮ ᱤᱱᱰᱤᱭᱟ ᱠᱷᱚᱱ ᱞᱮᱠᱟᱜᱮ ᱥᱤᱢᱤᱞᱟᱨᱤᱴᱤ ᱫᱷᱟᱨᱟ ᱜᱮᱭᱟ ᱯᱨᱟᱭᱤᱥ ᱠᱚ᱾ ᱟᱨ ᱡᱚᱢ ᱧᱩ ᱠᱚᱦᱚᱸ ᱱᱚᱛᱮᱱᱟᱜ ᱯᱨᱟᱭᱤᱥ ᱠᱚ ᱤᱱᱰᱤᱭᱟ ᱠᱷᱚᱱ ᱦᱚᱸ ᱠᱟᱹᱴᱤᱡ ᱵᱮᱥ ᱜᱮᱭᱟ, ᱴᱷᱤᱠ ᱴᱷᱟᱠ ᱜᱮᱭᱟ ᱤᱱᱰᱤᱭᱟ ᱞᱮᱠᱟᱜᱮ᱾ ᱡᱟᱦᱟᱸ ᱥᱚᱵᱽᱡᱤ ᱢᱮᱱᱟᱜᱼᱟ ᱡᱚᱛᱚᱣᱟᱜ᱾ ᱟᱨ ᱡᱟᱦᱟᱸ ᱪᱟᱠᱢᱟ ᱴᱨᱟᱭᱤᱵᱽ ᱢᱮᱱᱟᱜ ᱠᱚᱣᱟ, ᱱᱩᱠᱩ ᱫᱚ ᱵᱤᱯᱷᱳᱨ ᱯᱟᱨᱴᱤᱥᱚᱱ, ᱢᱚᱛᱞᱚᱵ ᱡᱚᱠᱷᱚᱱ ᱯᱟᱨᱴᱤᱥᱚᱱ ᱵᱟᱭ ᱦᱩᱭ ᱞᱮᱱᱟ, ᱩᱱ ᱡᱚᱠᱷᱟᱜ ᱠᱷᱚᱱ ᱜᱮ ᱱᱚᱰᱮ ᱢᱮᱱᱟᱜ ᱠᱚᱣᱟ ᱮᱠᱪᱩᱭᱮᱞ ᱨᱮ᱾ ᱟᱨ ᱡᱟᱦᱟᱸ ᱞᱮᱠᱟ ᱤᱱᱰᱤᱭᱟ ᱨᱮᱦᱚᱸ ᱢᱮᱱᱟᱜ ᱠᱚᱣᱟ, ᱱᱚᱛᱮ ᱨᱮᱦᱚᱸ ᱢᱮᱱᱟᱜ ᱠᱚᱣᱟ ᱩᱱ ᱡᱚᱠᱷᱟᱜ ᱠᱷᱚᱱ ᱜᱮ᱾ ᱟᱨ ᱱᱚᱰᱮ ᱫᱚ ᱡᱟᱹᱥᱛᱤ ᱟᱠᱚ ᱫᱚ ᱵᱩᱨᱩ ᱨᱮᱠᱚ ᱛᱟᱦᱮᱱᱟ, ᱵᱩᱨᱩ ᱫᱷᱟᱨᱮ ᱠᱚᱨᱮ, ᱵᱩᱨᱩ ᱪᱚᱴ ᱠᱚᱨᱮ᱾ ᱟᱨ ᱦᱟᱴ ᱫᱤᱱ ᱜᱮ ᱱᱚᱛᱮ ᱠᱚ ᱦᱤᱡᱩᱜᱼᱟ᱾ ᱟᱨ ᱚᱞᱢᱳᱥᱴ ᱦᱚᱲ ᱫᱚ ᱢᱟᱱᱮ ᱵᱟᱡᱟᱨ ᱨᱮᱦᱚᱸ ᱠᱚ ᱛᱟᱦᱮᱱ ᱜᱮᱭᱟ, ᱵᱟᱴ ᱡᱟᱦᱟᱸᱭ ᱦᱟᱴ ᱠᱚ ᱦᱮᱡ ᱟᱠᱟᱱᱟ ᱜᱚᱜᱚ ᱦᱚᱲ, ᱩᱱᱠᱩ ᱫᱚ ᱮᱠᱪᱩᱭᱮᱞᱤ ᱵᱩᱨᱩ ᱨᱮᱜᱮ ᱠᱚ ᱛᱟᱦᱮᱱᱟ᱾ ᱟᱨ ᱵᱩᱨᱩ ᱨᱮᱭᱟᱜ ᱡᱟᱦᱟᱸ ᱚᱱᱟ ᱪᱟᱥᱵᱟᱥ ᱥᱟᱢᱟᱱ ᱠᱚ ᱭᱟ ᱨᱚᱴᱮ ᱠᱚ, ᱩᱱᱠᱩ ᱠᱚ ᱟᱹᱜᱩ ᱠᱚᱣᱟ ᱟᱨ ᱠᱚ ᱟᱹᱠᱷᱨᱤᱧᱟ᱾ ᱛᱚ ᱟᱹᱰᱤ ᱱᱟᱯᱟᱭ ᱢᱟᱨᱠᱮᱴ ᱛᱟᱦᱮᱸ ᱞᱮᱱᱟ᱾ ᱱᱤᱛᱚᱜ ᱢᱟᱨᱠᱮᱴ ᱠᱷᱚᱱ ᱵᱟᱦᱨᱮ ᱛᱤᱧ ᱚᱰᱚᱠᱚᱜ ᱠᱟᱱᱟ, ᱛᱟᱨᱯᱚᱨᱮ ᱵᱟᱫ ᱵᱟᱹᱠᱤ ᱜᱟᱞᱢᱟᱨᱟᱣ ᱵᱚᱱ ᱜᱟᱞᱢᱟᱨᱟᱣᱟ᱾ ᱮᱠᱪᱩᱭᱮᱞᱤ ᱯᱷᱟᱭᱱᱟᱞᱤ ᱦᱟᱴ ᱠᱷᱚᱱᱤᱧ ᱨᱩᱣᱟᱹᱲ ᱮᱱᱟ, ᱫᱟᱠᱟ ᱠᱚᱧ ᱡᱚᱢ ᱵᱟᱲᱟ ᱠᱮᱜᱼᱟ᱾ ᱟᱨ ᱱᱚᱝᱠᱟᱱᱟᱜ ᱢᱤᱫᱴᱟᱝ ᱦᱩᱰᱤᱧ ᱦᱩᱰᱤᱧ ᱢᱟᱨᱠᱮᱴ ᱥᱩᱨ ᱨᱮ ᱢᱤᱱᱟᱹᱧᱟ᱾ ᱟᱨ ᱱᱚᱰᱮ ᱡᱟᱹᱥᱛᱤ ᱡᱚᱢ ᱧᱩ ᱨᱮᱭᱟᱜ ᱚᱯᱥᱚᱱ ᱦᱚᱸ ᱵᱟᱹᱱᱩᱜ ᱟᱹᱱᱤᱡ᱾ ᱟᱨ ᱢᱮᱱᱠᱷᱟᱱ ᱱᱚᱰᱮ ᱛᱟᱦᱮᱱ ᱵᱟᱠᱷᱨᱟ ᱟᱹᱰᱤ ᱞᱳ ᱠᱚᱥᱴ ᱛᱮ ᱟᱹᱰᱤ ᱵᱷᱟᱹᱜᱤ ᱦᱳᱴᱮᱞ ᱤᱧ ᱧᱟᱢ ᱟᱠᱟᱫᱼᱟ ᱱᱚᱣᱟ᱾ ᱢᱟᱱᱮ ᱰᱷᱟᱠᱟ ᱨᱮ 600 ᱴᱟᱠᱟ ᱛᱮᱜᱮᱧ ᱛᱟᱦᱮᱱ ᱠᱟᱱ ᱛᱟᱦᱮᱸᱫ, ᱵᱟᱴ ᱰᱷᱟᱠᱟ ᱨᱮ 600 ᱴᱟᱠᱟ ᱛᱮᱜᱮᱧ ᱛᱟᱦᱮᱱ ᱠᱟᱱ ᱛᱟᱦᱮᱸᱫ, ᱵᱟᱴ ᱯᱩᱨᱟᱹ ᱮᱠᱫᱚᱢ ᱜᱟᱱᱫᱟ ᱣᱟᱞᱟ ᱨᱩᱢ ᱠᱚ ᱮᱢᱟᱹᱧ ᱠᱟᱱ ᱛᱟᱦᱮᱸᱫ᱾ ᱟᱨ ᱱᱚᱰᱮ ᱫᱚ ᱣᱟᱭᱯᱷᱟᱭ ᱠᱚ, ᱨᱩᱢ ᱠᱚ ᱣᱟᱭᱯᱷᱟᱭ ᱠᱟᱹᱴᱤᱡ ᱥᱞᱳ ᱜᱮᱭᱟ, ᱵᱟᱴ ᱨᱩᱢ ᱫᱚ ᱟᱹᱰᱤ ᱵᱷᱟᱹᱜᱤ ᱜᱮᱭᱟ᱾ ᱱᱚᱣᱟ ᱵᱷᱤᱰᱤᱭᱳ ᱫᱚ ᱱᱚᱰᱮ ᱜᱮᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱱᱮᱠᱥᱴ ᱵᱷᱤᱰᱤᱭᱳ ᱛᱟᱺᱜᱤ ᱨᱮ ᱛᱟᱦᱮᱱ ᱯᱮ, ᱵᱷᱤᱰᱤᱭᱳ ᱞᱟᱭᱤᱠ ᱦᱚᱴᱚ ᱠᱟᱜ ᱯᱮ᱾ ᱟᱨ ᱪᱮᱫ ᱤᱧ ᱞᱟᱹᱭᱟ, ᱟᱨ ᱱᱚᱰᱮ ᱡᱟᱦᱟᱸ ᱡᱟᱭᱜᱟ ᱢᱮᱱᱟᱜᱼᱟ, ᱱᱚᱰᱮ ᱫᱚ ᱱᱚᱝᱠᱟ ᱜᱮ ᱯᱩᱨᱟᱹ, ᱱᱚᱝᱠᱟ ᱡᱟᱦᱟᱸ ᱞᱮᱠ ᱢᱮᱱᱟᱜᱼᱟ, ᱱᱚᱝᱠᱟ ᱜᱮ ᱯᱩᱨᱟᱹ ᱜᱚᱴᱟ ᱯᱟᱲᱟ ᱫᱟᱜ ᱛᱟᱞᱟ ᱨᱮᱜᱮ ᱦᱚᱲ ᱠᱚ ᱛᱟᱦᱮᱱᱟ᱾ ᱟᱨ ᱠᱟᱹᱴᱤᱡ ᱠᱟᱹᱴᱤᱡ ᱡᱟᱭᱜᱟ ᱯᱞᱮᱥ ᱠᱷᱟᱹᱞᱤ ᱢᱮᱱᱟᱜᱼᱟ, ᱜᱚᱴᱟ ᱱᱚᱰᱮ ᱜᱟᱰᱟ ᱟᱨ ᱫᱟᱜ ᱛᱟᱞᱟ ᱨᱮᱜᱮ ᱢᱮᱱᱟᱜᱼᱟ᱾ ᱛᱚ ᱱᱮᱠᱥᱴ ᱵᱷᱤᱰᱤᱭᱳ ᱦᱚᱸ ᱤᱱᱴᱟᱨᱮᱥᱴᱤᱝ ᱦᱩᱭᱩᱜ ᱠᱟᱱᱟ᱾